ᱠᱟᱹᱴᱤᱡ ᱚᱞ ᱯᱮ᱾ ᱟᱪᱪᱷᱟ, ᱱᱚᱜᱼᱚᱭ ᱡᱮ ᱟᱵᱚ 2025 ᱯᱚᱱᱰᱤᱛ ᱨᱚᱜᱷᱩᱱᱟᱛᱷ ᱢᱩᱨᱢᱩ ᱨᱮᱭᱟᱜ ᱚᱞ ᱪᱤᱠᱤ ᱢᱤᱥᱚᱱ ᱵᱚᱱ ᱞᱟᱹᱭᱫᱟ, ᱚᱞ ᱪᱤᱠᱤ ᱢᱤᱥᱚᱱ᱾ ᱟᱪᱪᱷᱟ, ᱤᱧ ᱫᱚᱧ ᱢᱮᱱᱟ ᱵᱷᱟᱭ, ᱢᱮᱱᱛᱮᱭᱟᱜ ᱡᱮ ᱱᱚᱜᱼᱚᱭ ᱡᱮ ᱯᱚᱱᱰᱤᱛ ᱨᱚᱜᱷᱩᱱᱟᱛᱷ ᱢᱩᱨᱢᱩ ᱨᱮᱭᱟᱜ ᱡᱟᱱᱟᱢ ᱢᱟᱦᱟ ᱦᱤᱞᱳᱜ ᱵᱟ ᱡᱮ ᱠᱳᱱᱳ ᱚᱱᱩᱥᱴᱷᱟᱱ ᱥᱚᱢᱚᱭ, ᱡᱮᱢᱚᱱ ᱥᱤᱫᱩ ᱠᱟᱹᱱᱦᱩ ᱦᱩᱞ ᱫᱤᱵᱚᱥ ᱥᱚᱢᱚᱭ ᱦᱚᱸ, ᱟᱪᱪᱷᱟ, ᱟᱵᱚ ᱡᱩᱫᱤ ᱫᱷᱩᱯ ᱫᱷᱩᱲᱟ ᱫᱚᱢᱮ ᱵᱚᱱ ᱮᱢᱟ, ᱫᱚᱢᱮ ᱵᱟᱦᱟ ᱢᱟᱞᱟ ᱵᱚᱱ ᱟᱨᱣᱟᱞᱟ, ᱫᱚᱢᱮ ᱵᱚᱱ ᱨᱟᱹᱥᱠᱟᱹ ᱨᱚᱢᱚᱡᱟ, ᱫᱚᱢᱮ ᱚᱨᱠᱮᱥᱴᱟᱨ ᱨᱮ ᱰᱟᱱᱥ, ᱮᱱᱮᱡ ᱥᱮᱨᱮᱧ, ᱦᱟᱺᱰᱤ ᱯᱟᱹᱣᱨᱟᱹ ᱧᱩ, ᱵᱤᱨᱟᱴ ᱫᱷᱩᱢᱫᱷᱟᱢ ᱵᱚᱱ ᱯᱟᱨᱚᱢᱟ᱾ ᱟᱪᱪᱷᱟ, ᱵᱟᱧᱪᱟᱜ ᱟᱠᱚ ᱱᱩᱠᱩ? ᱯᱚᱱᱰᱤᱛ ᱨᱚᱜᱷᱩᱱᱟᱛᱷ ᱢᱩᱨᱢᱩᱭ ᱵᱟᱧᱪᱟᱜᱼᱟ, ᱥᱮ ᱥᱚᱢᱟᱡᱽ ᱵᱟᱧᱪᱟᱜᱼᱟ, ᱥᱮ ᱟᱹᱨᱤᱪᱟᱹᱞᱤ ᱞᱟᱭᱼᱞᱟᱠᱪᱟᱨ ᱵᱟᱧᱪᱟᱜᱼᱟ, ᱥᱮ ᱥᱤᱫᱩ ᱠᱟᱹᱱᱦᱩ ᱛᱟᱠᱚ ᱠᱚ ᱵᱟᱧᱪᱟᱜᱼᱟ? ᱤᱧ ᱢᱮᱱᱫᱟᱹᱧ, ᱴᱷᱤᱠ ᱟᱪᱷᱮ, ᱨᱟᱹᱥᱠᱟᱹ ᱨᱚᱢᱚᱡᱽ ᱨᱮᱭᱟᱜ ᱦᱚᱸ ᱫᱚᱨᱠᱟᱨ ᱢᱮᱱᱟᱜᱼᱟ, ᱫᱷᱩᱯ ᱫᱷᱩᱲᱟ ᱨᱮᱭᱟᱜ ᱦᱚᱸ ᱫᱚᱨᱠᱟᱨ ᱫᱚ ᱢᱮᱱᱟᱜᱼᱟ, ᱴᱷᱤᱠᱟᱹᱭ ᱜᱮᱭᱟ, ᱵᱮᱥ ᱜᱮ᱾ ᱛᱚ ᱫᱚᱢᱮ ᱱᱚᱜᱼᱚᱭ ᱡᱮ ᱵᱚ ᱫᱷᱩᱢᱫᱷᱟᱢ ᱫᱟ, ᱮᱠᱷᱮᱱ ᱚᱱᱟ ᱠᱚᱜᱮ ᱵᱚᱱ ᱠᱟᱹᱢᱤᱭᱮᱫᱟ, ᱵᱟᱪᱷᱟ ᱜᱮ ᱵᱤᱨᱟᱴ ᱮᱠᱫᱚᱢ ᱡᱟᱠ ᱡᱚᱢᱚᱠ ᱵᱤᱨᱟᱴ ᱵᱮᱯᱟᱨ ᱦᱩᱭ ᱦᱚᱪᱚᱭ ᱵᱤᱨᱟᱴ᱾ ᱛᱚ ᱵᱟᱧᱪᱟᱜ ᱟᱠᱚ ᱩᱱᱠᱩ? ᱥᱮ ᱥᱤᱫᱩ ᱠᱟᱹᱱᱦᱩ ᱛᱟᱠᱚ ᱠᱚ ᱵᱟᱧᱪᱟᱜᱼᱟ? ᱯᱚᱱᱰᱤᱛ ᱨᱚᱜᱷᱩᱱᱟᱛᱷ ᱢᱩᱨᱢᱩ ᱨᱮᱭᱟᱜ ᱪᱮᱫ ᱢᱤᱥᱚᱱ ᱛᱟᱦᱮᱸ ᱞᱮᱱ ᱛᱟᱭᱟ? ᱡᱟᱦᱟᱸ ᱢᱤᱥᱚᱱ ᱞᱚᱠᱠᱷᱚ ᱠᱟᱱᱟ, ᱚᱱᱟ ᱯᱷᱚᱞᱳ ᱦᱩᱭᱩᱜ ᱛᱟᱵᱚᱱᱟ᱾ ᱛᱚᱵᱮ ᱜᱟᱱᱤᱡ ᱯᱚᱱᱰᱤᱛ ᱨᱚᱜᱷᱩᱱᱟᱛᱷ ᱢᱩᱨᱢᱩᱭ ᱵᱟᱧᱪᱟᱜᱼᱟᱭ, ᱥᱚᱢᱟᱡᱽ ᱦᱚᱸ ᱵᱟᱧᱪᱟᱜᱼᱟ, ᱟᱹᱨᱤᱪᱟᱹᱞᱤ ᱞᱟᱠᱪᱟᱨ ᱠᱟᱞᱪᱟᱨ ᱡᱚᱛᱚ ᱵᱟᱧᱪᱟᱜᱼᱟ᱾ ᱚᱱᱠᱟᱜᱮ ᱥᱤᱫᱷᱩ ᱠᱟᱹᱱᱦᱩ ᱛᱮᱠᱚ ᱦᱚᱸ ᱦᱩᱞ ᱢᱟᱦᱟ ᱦᱤᱞᱳᱜ ᱮᱠᱫᱚᱢ ᱵᱤᱨᱟᱴ ᱥᱟᱱᱟᱢ ᱡᱟᱭᱜᱟ ᱨᱮ ᱵᱤᱨᱟᱴ ᱟᱭᱳᱡᱚᱱ ᱦᱩᱭᱩᱜᱼᱟ, ᱵᱤᱨᱟᱴ ᱵᱤᱨᱟᱴ ᱮᱱᱮᱡ ᱥᱮᱨᱮᱧ, ᱨᱟᱹᱥᱠᱟᱹ ᱨᱚᱢᱚᱡᱽ, ᱦᱟᱺᱰᱤ ᱯᱟᱹᱣᱨᱟᱹ, ᱞᱟᱲᱟ ᱞᱟᱯᱯᱟ, ᱰᱤᱡᱮ ᱯᱷᱤᱡᱮ, ᱵᱤᱨᱟᱴ ᱵᱮᱯᱟᱨ᱾ ᱛᱚ ᱥᱤᱫᱷᱩ ᱠᱟᱹᱱᱦᱩ ᱛᱟᱠᱚ ᱠᱚ ᱵᱟᱧᱪᱟᱜ? ᱥᱤᱫᱷᱩ ᱠᱟᱹᱱᱦᱩ ᱛᱟᱠᱚᱣᱟᱜ ᱪᱮᱫ ᱞᱚᱠᱠᱷᱚ ᱛᱟᱦᱮᱸ ᱞᱮᱱ ᱛᱟᱠᱚᱣᱟ? ᱥᱤᱫᱷᱩ ᱠᱟᱹᱱᱦᱩ ᱛᱟᱠᱚᱣᱟᱜ ᱦᱚᱸᱛᱚ ᱢᱤᱫᱴᱟᱜ ᱢᱤᱥᱚᱱ ᱛᱟᱦᱮᱸ ᱞᱮᱱ ᱛᱟᱠᱚᱣᱟ᱾ ᱚᱱᱟ ᱢᱤᱥᱚᱱ, ᱚᱱᱟ ᱞᱚᱠᱠᱷᱚ ᱦᱩᱭᱩᱜᱼᱟ, ᱚᱱᱟ ᱢᱤᱥᱚᱱ ᱛᱮ ᱛᱟᱲᱟᱢ ᱦᱩᱭᱩᱜᱼᱟ᱾ ᱪᱮᱫ ᱞᱟᱹᱜᱤᱫ ᱠᱚ ᱞᱟᱲᱦᱟᱭ ᱞᱮᱱᱟ? ᱚᱱᱟ ᱫᱤᱱ ᱦᱤᱞᱳᱜ ᱜᱮ ᱨᱟᱹᱥᱠᱟᱹ ᱨᱚᱢᱚᱡᱽ ᱨᱮᱭᱟᱜ ᱫᱤᱱ ᱠᱟᱱᱟ ᱥᱮ ᱪᱮᱫ? ᱥᱤᱫᱷᱩ ᱠᱟᱹᱱᱦᱩ ᱦᱩᱞ ᱦᱤᱞᱳᱜ, ᱚᱱᱮ ᱡᱮ ᱟᱵᱚ ᱵᱚᱱ ᱢᱟᱱᱟᱣᱮᱫᱟ 30ᱥᱮ ᱡᱩᱱ ᱦᱤᱞᱳᱜ, ᱚᱱᱟ ᱠᱤ ᱨᱟᱹᱥᱠᱟᱹ ᱨᱚᱢᱚᱡᱽ ᱨᱮᱭᱟᱜ ᱫᱤᱱ ᱠᱟᱱᱟ, ᱥᱮ ᱦᱟᱺᱰᱤ ᱯᱟᱹᱣᱨᱟᱹ ᱧᱩ ᱨᱮᱭᱟᱜ ᱠᱟᱱᱟ, ᱥᱮ ᱚᱨᱠᱮᱥᱴᱟᱨ ᱨᱮ ᱰᱟᱱᱥ, ᱦᱮᱨᱤ ᱯᱷᱮᱨᱤ ᱞᱟᱲᱟ ᱞᱟᱯᱯᱟ ᱨᱮᱭᱟᱜ ᱫᱤᱱ ᱠᱟᱱᱟ? ᱚᱱᱟ ᱦᱤᱞᱳᱜ ᱦᱟᱡᱟᱨ ᱦᱟᱡᱟᱨ ᱦᱚᱲᱟᱜ ᱢᱟᱭᱟᱝ ᱟᱹᱛᱩ ᱞᱮᱱᱟ, ᱦᱟᱡᱟᱨ ᱦᱟᱡᱟᱨ ᱦᱩᱞᱜᱟᱹᱨᱤᱭᱟᱹ᱾ ᱟᱹᱰᱤ ᱫᱩᱠ ᱨᱮᱱᱟᱜ ᱫᱤᱱ, ᱟᱹᱰᱤ ᱠᱚᱥᱴᱚ ᱨᱮᱱᱟᱜ ᱫᱤᱱ, ᱚᱱᱟ ᱦᱤᱞᱳᱜ ᱥᱚᱨᱚᱱ ᱨᱮᱭᱟᱜ ᱫᱤᱱ ᱠᱟᱱᱟ᱾ ᱛᱚ ᱚᱱᱟ ᱩᱭᱦᱟᱹᱨ ᱠᱟᱛᱮ ᱜᱮ, ᱚᱱᱟ ᱩᱭᱦᱟᱹᱨ ᱵᱷᱟᱵᱽᱱᱟ ᱠᱟᱛᱮ ᱜᱮ ᱢᱟᱱᱟᱣ ᱦᱩᱭᱩᱜᱼᱟ᱾ ᱟᱨ ᱩᱱᱠᱩᱣᱟᱜ ᱞᱚᱠᱠᱷᱚ ᱯᱷᱚᱞᱳ ᱦᱩᱭᱩᱜᱼᱟ, ᱩᱱᱠᱩᱣᱟᱜ ᱞᱚᱠᱠᱷᱚ ᱛᱮ ᱛᱟᱲᱟᱢ ᱦᱩᱭᱩᱜᱼᱟ᱾ ᱛᱚᱵᱮ ᱠᱷᱟᱡ ᱵᱟᱧᱪᱟᱜᱼᱟ, ᱥᱚᱢᱟᱡᱽ ᱦᱚᱸ ᱵᱟᱧᱪᱟᱜᱼᱟ, ᱥᱤᱫᱩ ᱠᱟᱹᱱᱦᱩ ᱦᱚᱸᱠᱚ ᱵᱟᱧᱪᱟᱜᱼᱟ, ᱥᱟᱱᱟᱢᱤᱡ ᱡᱚᱛᱚ ᱠᱤᱪᱷᱩ ᱡᱚᱛᱚ ᱱᱟᱯᱟᱭ ᱛᱟᱦᱮᱱᱟ᱾ ᱛᱚᱵᱮ ᱥᱮ ᱜᱤᱫᱟᱹᱨ ᱯᱤᱫᱟᱹᱨ ᱟᱵᱚᱨᱮᱱ ᱱᱚᱣᱟ ᱠᱚ ᱵᱩᱡᱟ, ᱱᱚᱝᱠᱟ ᱵᱚᱱ ᱵᱩᱡᱷᱟᱹᱣ ᱠᱚᱣᱟ, ᱛᱚᱵᱮ ᱥᱮ ᱠᱚ ᱵᱩᱡᱟ᱾ ᱱᱚᱣᱟ ᱜᱮ ᱦᱩᱭᱩᱜ ᱠᱟᱱᱟ ᱠᱟᱛᱷᱟ᱾ ᱢᱟ ᱥᱟᱱᱟᱢ ᱠᱚ ᱦᱩᱞᱥᱟᱹᱭ ᱡᱚᱦᱟᱨ᱾ ᱚᱛ, ᱚᱛ, ᱚᱜ, ᱚᱜ, ᱚᱝ, ᱚᱝ, ᱚᱞ, ᱚᱞ, ᱟ, ᱟ, ᱟᱠ, ᱟᱠ, ᱟᱡ, ᱟᱡ, ᱟᱢ, ᱟᱢ, ᱟᱣ, ᱟᱣ, ᱤ, ᱤ, ᱤᱥ, ᱤᱥ, ᱤᱦ, ᱤᱦ, ᱤᱝ, ᱤᱝ, ᱤ, ᱤ, ᱩ, ᱩ, ᱩᱪ᱾ ᱟᱞᱮ ᱥᱤᱫᱩ ᱠᱟᱹᱱᱦᱩ ᱢᱤᱥᱚᱱ ᱱᱟᱣᱟᱜᱟᱲ ᱠᱷᱚᱱ ᱱᱚᱜᱼᱚᱭ ᱡᱮ ᱚᱞ ᱪᱤᱠᱤ ᱵᱤᱱᱤᱰ ᱞᱮ ᱫᱚᱦᱚ ᱟᱠᱟᱫᱟ, ᱟᱯᱮ ᱥᱟᱱᱟᱢ ᱦᱚᱲ ᱯᱮ ᱵᱟᱰᱟᱭᱟ᱾ ᱟᱫᱚ ᱢᱟ ᱟᱯᱮ ᱥᱟᱺᱜᱤᱧ ᱠᱷᱚᱱ ᱡᱟᱦᱟᱸ ᱛᱤᱱᱟᱹᱜ ᱜᱮᱯᱮ ᱫᱟᱲᱮᱭᱟᱜ ᱵᱟᱹᱵᱩ ᱢᱟᱹᱭ ᱛᱟᱠᱚ, ᱱᱚᱣᱟ ᱵᱤᱱᱤᱰ ᱨᱮ ᱚᱝᱥᱚᱜᱨᱚᱦᱚᱱ ᱛᱟᱵᱚᱱ ᱯᱮ᱾ ᱛᱚᱵᱮ ᱦᱮᱸ, ᱫᱤᱥᱚᱢ ᱠᱷᱚᱱ ᱟᱭᱢᱟ ᱦᱚᱲ ᱯᱮ ᱯᱷᱳᱱ ᱮᱫᱟ, ᱱᱚᱜᱼᱚᱭ ᱡᱮ ᱡᱷᱟᱲᱠᱷᱚᱸᱰ ᱠᱷᱚᱱ, ᱩᱲᱤᱥᱥᱟ ᱠᱷᱚᱱ, ᱟᱥᱟᱢ, ᱟᱵᱚ ᱯᱚᱥᱪᱤᱢ ᱵᱟᱝᱞᱟ ᱠᱷᱚᱱ, ᱥᱟᱺᱜᱤᱧ ᱥᱟᱺᱜᱤᱧ ᱡᱮᱞᱟ ᱠᱷᱚᱱ ᱯᱮ ᱯᱷᱳᱱ ᱮᱫᱟ᱾ ᱟᱞᱮ ᱞᱮ ᱵᱩᱡᱽ ᱫᱟᱲᱮ ᱠᱟᱫᱟ ᱟᱯᱮ ᱫᱚ ᱱᱚᱰᱮ ᱦᱤᱡᱩᱜ ᱛᱮ ᱟᱯᱮ ᱟᱭᱢᱟ ᱚᱥᱩᱵᱤᱫᱷᱟ ᱦᱩᱭᱩᱜ ᱠᱟᱱᱟ, ᱥᱟᱺᱜᱤᱧᱚᱜ ᱠᱟᱱ ᱛᱟᱯᱮ᱾ ᱛᱚ ᱟᱞᱮ ᱞᱮ ᱪᱤᱱᱛᱟᱹ ᱵᱷᱟᱵᱽᱱᱟ ᱠᱟᱫᱟ ᱦᱟᱸᱜ ᱡᱮ ᱟᱞᱮ ᱢᱚᱱᱮᱭᱮᱫᱟᱞᱮ, ᱪᱮᱥᱴᱟᱭᱮᱫᱟᱞᱮ ᱡᱮ ᱟᱯᱮᱭᱟᱜ ᱡᱮᱞᱟ ᱨᱮ, ᱵᱞᱚᱠ ᱨᱮ ᱪᱟᱞᱟᱣ ᱠᱟᱛᱮ ᱱᱚᱣᱟ ᱚᱞᱪᱤᱠᱤ ᱵᱤᱱᱤᱰ ᱞᱮ ᱫᱚᱦᱚᱭᱟ᱾ ᱱᱚᱣᱟ ᱞᱮ ᱪᱮᱥᱴᱟᱭᱮᱫᱟ᱾ ᱡᱩᱫᱤ ᱟᱯᱮ ᱯᱮ ᱢᱮᱱ ᱠᱷᱟᱱ, ᱟᱯᱮ ᱠᱚᱣᱟᱜ ᱚᱨᱜᱟᱱᱟᱭᱤᱡᱽ ᱛᱮᱜᱮ, ᱟᱯᱮ ᱠᱚᱣᱟᱜ ᱠᱩᱨᱩᱢᱩᱴᱩ ᱛᱮᱜᱮ ᱦᱩᱭᱩᱜᱼᱟ᱾ ᱟᱞᱮ ᱛᱚ ᱚᱸᱰᱮ ᱪᱟᱞᱟᱣ ᱠᱟᱛᱮ ᱪᱮᱫ ᱦᱚᱸ ᱵᱟᱞᱮ ᱵᱟᱰᱟᱭᱟ᱾ ᱟᱯᱮ ᱠᱚ ᱡᱩᱫᱤ ᱜᱚᱲᱚ ᱯᱮ ᱮᱢᱟ, ᱩᱛᱥᱟᱦᱚ ᱯᱮ ᱮᱢᱟ, ᱟᱯᱮ ᱡᱩᱫᱤ ᱯᱮ ᱢᱮᱱᱟ, ᱛᱟᱦᱞᱮ ᱞᱮ ᱪᱮᱥᱴᱟᱭᱟ ᱟᱯᱮ ᱡᱮᱞᱟ ᱨᱮ ᱪᱟᱞᱟᱣ ᱠᱟᱛᱮ ᱱᱚᱣᱟ ᱵᱤᱱᱤᱰ ᱞᱮ ᱠᱚᱨᱟᱣᱟ᱾ ᱠᱟᱨᱚᱱ ᱧᱮᱞ ᱯᱮ, ᱱᱚᱣᱟ ᱵᱤᱱᱤᱰ ᱪᱮᱫᱟᱜ ᱞᱮ ᱠᱚᱨᱟᱣ ᱮᱫᱟ? ᱱᱚᱣᱟ ᱫᱚ ᱱᱚᱜᱼᱚᱭ ᱡᱮ ᱟᱵᱚᱨᱮᱱ ᱵᱟᱹᱵᱩ ᱢᱟᱹᱭ ᱛᱟᱠᱚ ᱚᱞ ᱪᱤᱠᱤ ᱠᱚ ᱚᱞᱚᱜ ᱯᱟᱲᱦᱟᱜ ᱠᱟᱱᱟ, ᱟᱵᱚ ᱡᱩᱫᱤ ᱱᱩᱠᱩ ᱵᱚᱱ ᱵᱤᱱᱤᱰ ᱦᱚᱪᱚ ᱠᱚᱣᱟ, ᱱᱩᱠᱩ ᱠᱤᱪᱷᱩ ᱥᱤᱨᱯᱟᱹ ᱡᱩᱫᱤ ᱵᱚᱱ ᱮᱢᱟ ᱠᱚᱣᱟ, ᱛᱟᱦᱞᱮ ᱨᱟᱹᱥᱠᱟᱹ ᱠᱚ ᱵᱩᱡᱟ, ᱠᱩᱥᱤ ᱠᱚ ᱵᱩᱡᱟ᱾ ᱚᱱᱟ ᱞᱟᱹᱜᱤᱫ ᱜᱮ ᱱᱚᱣᱟ ᱠᱚ ᱫᱷᱟᱱᱫᱟ ᱯᱷᱟᱱᱫᱟᱭ ᱫᱟᱞᱮ, ᱦᱳᱭ ᱥᱮ? ᱠᱤᱱᱛᱩ ᱟᱞᱚᱯᱮ ᱢᱮᱱᱟ ᱡᱮ ᱱᱚᱣᱟ ᱫᱚ ᱟᱞᱮ ᱫᱚᱞᱮ ᱵᱮᱵᱥᱟᱭᱮᱫᱟ ᱢᱮᱱᱛᱮ᱾ ᱵᱟᱝ, ᱵᱮᱵᱥᱟ ᱫᱚ ᱵᱟᱝ ᱠᱟᱱᱟ᱾ ᱠᱤᱪᱷᱩ ᱮᱰᱢᱤᱥᱚᱱ ᱮᱱᱴᱨᱤ ᱯᱷᱤ ᱫᱚ ᱠᱤᱪᱷᱩ ᱞᱮ ᱦᱟᱛᱟᱣᱟ, ᱵᱟᱠᱷᱟᱱ ᱚᱱᱟ ᱨᱮᱦᱚᱸ ᱥᱚᱱᱢᱟᱱ ᱵᱟᱝ ᱛᱟᱦᱮᱱᱟ᱾ ᱦᱟᱛᱟᱣ ᱜᱮ ᱦᱩᱭᱩᱜᱼᱟ᱾ ᱤᱧ ᱫᱚ ᱚᱠᱟ ᱠᱷᱚᱡ ᱤᱧ ᱧᱟᱢᱟ? ᱟᱞᱮ ᱫᱚ ᱚᱠᱟ ᱠᱷᱚᱡ ᱯᱚᱭᱥᱟ ᱞᱮ ᱧᱟᱢᱟ? ᱥᱮᱭ ᱟᱯᱮ ᱴᱷᱮᱡ ᱠᱷᱚᱡ ᱜᱤᱧ ᱠᱚᱭ ᱮᱫᱟ, ᱠᱚᱭ ᱠᱟᱛᱮ ᱜᱮ ᱟᱯᱮ ᱡᱮᱞᱟ ᱨᱮ ᱦᱟᱸᱜ ᱡᱩᱫᱤ ᱱᱚᱣᱟᱧ ᱠᱚᱨᱟᱣᱟ, ᱟᱯᱮ ᱴᱷᱮᱡ ᱚᱸᱰᱮ ᱜᱤᱧ ᱠᱚᱭᱟ, ᱵᱟᱯᱮ ᱮᱢᱟᱹᱧᱟ, ᱯᱚᱭᱥᱟ ᱵᱟᱯᱮ ᱮᱢᱟᱹᱧᱟ, ᱟᱯᱮ ᱨᱮᱱ ᱜᱤᱫᱽᱨᱟᱹ ᱜᱤᱧ ᱮᱢᱟ ᱠᱚᱣᱟ᱾ ᱱᱚᱣᱟ ᱜᱮ ᱤᱧᱟᱹᱜ ᱵᱩᱫᱽᱫᱷᱤ᱾ ᱛᱚᱵᱮ ᱦᱮᱸ, ᱱᱚᱜᱼᱚᱭ ᱡᱮ ᱱᱚᱣᱟ ᱵᱤᱱᱤᱰ ᱠᱚᱨᱟᱣ ᱨᱮ ᱩᱫᱽᱫᱮᱥᱥᱚ, ᱧᱮᱞ ᱯᱮ ᱵᱟᱹᱵᱩ, ᱟᱨᱚ ᱢᱤᱫᱴᱮᱡ ᱠᱟᱛᱷᱟᱧ ᱢᱮᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫᱟ, ᱟᱢᱟᱝ ᱚᱲᱟᱜ, ᱟᱢᱟᱝ ᱫᱩᱣᱟᱨ, ᱟᱢᱟᱝ ᱡᱟᱹᱛᱤ, ᱟᱢᱟᱝ ᱫᱷᱚᱨᱚᱢ, ᱡᱟᱦᱟᱸᱭ ᱫᱚ ᱵᱟᱭ ᱧᱮᱞ, ᱟᱢᱜᱮ ᱧᱮᱞ ᱞᱟᱜᱟᱣ ᱟᱢᱟ᱾ ᱛᱚ ᱤᱧ ᱫᱚᱧ ᱢᱮᱱᱟ, ᱱᱚᱜᱼᱚᱭ ᱡᱮ ᱵᱤᱱᱤᱰ ᱯᱷᱤᱱᱤᱰ ᱨᱮᱭᱟᱜ ᱠᱟᱛᱷᱟᱧ ᱞᱟᱹᱭᱫᱟ ᱵᱟᱹᱵᱩ ᱠᱚ, ᱛᱟ ᱟᱯᱮ ᱚᱞᱚᱜ ᱯᱟᱲᱦᱟᱜ ᱥᱤᱠᱠᱷᱤᱛᱚ ᱦᱚᱲ, ᱰᱤᱜᱽᱨᱤ ᱫᱷᱟᱨᱤ ᱦᱚᱲ ᱠᱚᱣᱟᱜ ᱠᱟᱹᱢᱤ ᱠᱟᱱᱟ ᱱᱚᱣᱟ ᱵᱤᱱᱤᱰ ᱯᱷᱤᱱᱤᱰ ᱫᱚ᱾ ᱟᱨ ᱱᱚᱜᱼᱚᱭ ᱡᱮ ᱥᱤᱨᱯᱟ ᱠᱚᱧ ᱫᱚᱦᱚᱭᱮᱫᱟ, ᱴᱟᱠᱟ ᱯᱚᱭᱥᱟ ᱟᱹᱱᱤᱡ ᱦᱚᱲ ᱨᱮᱭᱟᱜ ᱠᱟᱱᱟ ᱱᱚᱣᱟ ᱠᱟᱹᱢᱤ ᱠᱚᱫᱚ᱾ ᱤᱧ ᱥᱟᱫᱷᱟᱨᱚᱱ ᱵᱚᱠᱟ ᱥᱚᱠᱟ ᱦᱚᱲ ᱱᱚᱣᱟᱧ ᱠᱟᱹᱢᱤᱭᱮᱫᱟ, ᱤᱧᱟᱹᱜ ᱴᱟᱠᱟ ᱦᱚᱸ ᱵᱟᱹᱱᱩᱜ ᱛᱤᱧᱟᱹ, ᱵᱩᱫᱽᱫᱷᱤ ᱦᱚᱸ ᱵᱟᱹᱱᱩᱜ ᱛᱤᱧᱟᱹ, ᱵᱟᱯᱮ ᱵᱩᱡᱽ ᱫᱟᱲᱮᱭᱟᱹᱧ ᱠᱟᱱᱟ᱾ ᱠᱤᱱᱛᱩ ᱠᱟᱹᱢᱤᱭᱮᱫᱟᱹᱧ ᱵᱟᱫᱽᱫᱷᱚ, ᱟᱯᱮ ᱯᱮ ᱠᱟᱹᱢᱤ ᱞᱮᱠᱷᱟᱱ ᱤᱧ ᱠᱟᱹᱢᱤ ᱠᱮᱭᱟ᱾ ᱟᱯᱮ ᱱᱚᱣᱟ ᱠᱚ ᱠᱟᱹᱢᱤ ᱛᱟᱵᱚᱱ ᱯᱮ, ᱟᱯᱮ ᱠᱚᱣᱟᱜ ᱠᱟᱹᱢᱤ ᱠᱟᱱᱟ, ᱥᱤᱠᱠᱷᱤᱛᱚ ᱦᱚᱲ ᱨᱮᱭᱟᱜ ᱠᱟᱹᱢᱤ ᱠᱟᱱᱟ, ᱰᱤᱜᱽᱨᱤ ᱫᱷᱟᱨᱤ ᱦᱚᱲ ᱨᱮᱭᱟᱜ ᱠᱟᱹᱢᱤ ᱠᱟᱱᱟ, ᱵᱩᱡᱽ ᱫᱟᱯᱮ? ᱠᱟᱹᱢᱤ, ᱠᱤᱱᱛᱩ ᱠᱷᱩᱵ ᱨᱟᱹᱥᱠᱟᱹ ᱢᱮᱱᱟᱜᱼᱟ, ᱠᱷᱩᱵ ᱠᱩᱥᱤ ᱢᱮᱱᱟᱜᱼᱟ ᱟᱵᱚᱣᱟᱜ ᱱᱚᱣᱟ ᱥᱚᱢᱟᱡᱽ ᱠᱟᱹᱢᱤ ᱨᱮ, ᱠᱟᱹᱢᱤ ᱛᱟᱵᱚᱱ ᱯᱮ, ᱵᱩᱡᱽ ᱫᱟᱯᱮ ᱛᱚ? ᱛᱟᱦᱞᱮ ᱴᱷᱤᱠ ᱟᱪᱷᱮ, ᱢᱟᱥᱮ ᱯᱟᱲᱦᱟᱜ ᱛᱟᱵᱚᱱ ᱯᱮ, ᱯᱟᱲᱦᱟᱜ ᱯᱮ ᱢᱤᱫ ᱫᱷᱟᱣ ᱛᱮ ᱥᱟᱱᱟᱢ ᱵᱟᱹᱵᱩ ᱢᱟ᱾ ᱚ, ᱚ, ᱚᱛ, ᱚᱛ, ᱚ, ᱚ, ᱚᱝ, ᱚᱝ, ᱚᱞ, ᱚᱞ, ᱟ, ᱟ, ᱟᱠ, ᱟᱠ, ᱟᱡ, ᱟᱡ, ᱟᱢ, ᱟᱢ, ᱟᱣ, ᱟᱣ, ᱤ, ᱤ, ᱤᱥ, ᱤᱥ, ᱤᱦ, ᱤᱦ, ᱤᱝ, ᱤᱝ, ᱤᱨ, ᱤᱨ, ᱩ, ᱩ, ᱩᱪ, ᱩᱪ, ᱩᱫ, ᱩᱫ, ᱩᱲ, ᱩᱲ, ᱩᱭ, ᱩᱭ, ᱮ, ᱮ, ᱮᱯ, ᱮᱯ, ᱮᱰ, ᱮᱰ, ᱮᱱ, ᱮᱱ, ᱮᱨ, ᱮᱨ, ᱳ, ᱳ, ᱳᱴ, ᱳᱴ, ᱳᱯ, ᱳᱯ, ᱩ, ᱩ, ᱳ, ᱳ, ᱢᱩᱴᱩᱰᱟᱜ, ᱢᱩᱴᱩᱰᱟᱜ, ᱞᱮᱞᱟ ᱴᱩᱰᱟᱜ, ᱞᱮᱞᱟ ᱴᱩᱰᱟᱜ, ᱨᱮᱞᱟ, ᱨᱮᱞᱟ, ᱦᱟᱠᱟ, ᱦᱟᱠᱟ, ᱚᱨ, ᱚᱨ, ᱢᱤᱫ, ᱢᱤᱫ, ᱵᱟᱨ, ᱵᱟᱨ, ᱯᱮ, ᱯᱮ, ᱯᱩᱱ, ᱯᱩᱱ, ᱢᱚᱬᱮ, ᱢᱚᱬᱮ, ᱛᱩᱨᱩᱭ, ᱛᱩᱨᱩᱭ, ᱮᱭᱟᱭ, ᱮᱭᱟᱭ, ᱤᱨᱟᱹᱞ, ᱤᱨᱟᱹᱞ, ᱟᱨᱮ, ᱟᱨᱮ, 10, 10᱾ ᱵᱟᱦ, ᱫᱟᱨᱩᱱ᱾ ᱱᱚᱜᱼᱚᱭ ᱡᱮ ᱡᱟᱱᱟᱢ ᱟᱲᱟᱝ, ᱟᱵᱚᱣᱟᱜ ᱡᱟᱱᱟᱢ ᱵᱷᱟᱥᱟ, ᱱᱚᱣᱟ ᱫᱚ ᱟᱭᱳ ᱟᱲᱟᱝ ᱠᱟᱱᱟ᱾ ᱢᱮᱱ ᱟᱠᱟᱫᱟ ᱠᱚ, "ᱢᱟᱛᱨᱤᱵᱷᱩᱢᱤ ᱢᱟᱛᱨᱤᱵᱷᱟᱥᱟ ᱢᱟᱭᱮᱨ ᱫᱩᱜᱽᱫᱷᱚ ᱥᱚᱢᱟ", ᱱᱚᱣᱟ ᱞᱮᱠᱟ ᱥᱚᱨᱮᱥ, ᱱᱚᱣᱟ ᱫᱚ ᱟᱭᱳ ᱟᱲᱟᱝ ᱠᱟᱱᱟ᱾ ᱡᱟᱦᱟᱸ ᱛᱤᱱᱟᱹᱜ ᱜᱮ ᱵᱷᱟᱥᱟ ᱯᱮ ᱪᱮᱫ ᱫᱟᱲᱮᱭᱟᱜᱼᱟ, ᱵᱷᱟᱥᱟ ᱪᱮᱫ ᱨᱮᱭᱟᱜ ᱛᱚ ᱫᱳᱥ ᱵᱟᱹᱱᱩᱜᱼᱟ, ᱡᱟᱦᱟᱸ ᱛᱤᱱᱟᱹᱜ ᱜᱮᱯᱮ ᱟᱭᱚᱛᱛᱚ ᱫᱟᱲᱮᱭᱟᱜᱼᱟ, ᱵᱷᱟᱞᱤ ᱛᱚ᱾ ᱱᱤᱡᱮᱨᱟᱜ ᱢᱟᱛᱨᱤ ᱵᱷᱟᱥᱟ ᱠᱟᱱ ᱛᱟᱵᱚᱱᱟ, ᱱᱚᱣᱟ ᱫᱚ ᱪᱮᱫᱟᱜ ᱵᱚᱱ ᱦᱤᱲᱤᱧᱟ? ᱱᱚᱣᱟ ᱥᱟᱵ ᱫᱚᱦᱚ ᱠᱟᱛᱮ ᱥᱟᱱᱟᱢ ᱵᱷᱟᱥᱟ ᱜᱮ ᱯᱟᱲᱦᱟᱜ ᱦᱩᱭᱩᱜᱼᱟ, ᱠᱟᱱᱟ ᱥᱮ? ᱛᱚᱵᱮ ᱜᱟᱱᱤᱡ ᱯᱮ ᱡᱤᱛᱠᱟᱹᱨᱚᱜᱼᱟ᱾ ᱮᱠᱫᱚᱢ ᱮᱠ ᱱᱟᱢᱵᱟᱨ ᱨᱮ ᱟᱵᱚᱣᱟᱜ ᱢᱟᱛᱨᱤ ᱵᱷᱟᱥᱟ ᱛᱟᱦᱮᱱᱟ, ᱮᱠ ᱱᱟᱢᱵᱟᱨ ᱟᱭᱳ ᱟᱲᱟᱝ ᱠᱟᱱᱟ᱾ ᱵᱩᱡᱷᱟᱹᱣ ᱫᱟᱯᱮ? ᱟᱵᱚ ᱥᱟᱱᱛᱟᱲ ᱡᱟᱹᱛᱤ, ᱟᱹᱫᱤᱵᱟᱹᱥᱤ ᱡᱟᱹᱛᱤ, ᱱᱚᱜᱼᱚᱭ ᱡᱮ ᱟᱵᱚ ᱢᱤᱫᱴᱟᱝ ᱢᱟᱨᱮ ᱢᱩᱞ ᱵᱟᱥᱤ ᱠᱟᱱᱟ ᱵᱚᱱ ᱱᱚᱣᱟ ᱫᱤᱥᱚᱢ ᱨᱮ, ᱟᱵᱚᱣᱟᱜ ᱥᱟᱱᱟᱢ ᱠᱤᱪᱷᱩ ᱟᱵᱚᱣᱟᱜ ᱱᱤᱡᱚᱥᱥᱚ ᱢᱮᱱᱟᱜ ᱛᱟᱵᱚᱱᱟ᱾ ᱟᱵᱚᱣᱟᱜ ᱱᱤᱡᱚᱥᱥᱚᱛᱟ ᱡᱟᱦᱟᱱᱟᱜ ᱢᱮᱱᱟᱜᱼᱟ, ᱦᱚᱨᱚᱜ ᱵᱟᱸᱫᱮ ᱠᱷᱚᱱ ᱞᱟᱭᱼᱞᱟᱠᱪᱟᱨ, ᱟᱹᱨᱤᱪᱟᱹᱞᱤ, ᱨᱚᱲ ᱜᱟᱞᱢᱟᱨᱟᱣ, ᱮᱱᱮᱡ ᱥᱮᱨᱮᱧ, ᱨᱟᱹᱥᱠᱟᱹ ᱨᱚᱢᱚᱡᱽ, ᱵᱟᱯᱞᱟ ᱵᱤᱦᱟᱹ, ᱡᱚᱛᱚ ᱟᱵᱚᱣᱟᱜ ᱵᱷᱮᱜᱟᱨ ᱜᱮᱭᱟ᱾ ᱟᱵᱚ ᱢᱤᱫᱴᱟᱝ ᱢᱚᱡᱽ ᱡᱟᱹᱛᱤ, ᱱᱟᱯᱟᱭ ᱡᱟᱹᱛᱤ ᱠᱟᱱᱟ ᱵᱚᱱ᱾ ᱦᱳᱭ ᱥᱮ? ᱱᱚᱣᱟ ᱜᱮᱛᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫᱟᱭ, ᱟᱢᱟᱝ ᱚᱲᱟᱜ, ᱟᱢᱟᱝ ᱫᱩᱣᱟᱨ, ᱟᱢᱟᱝ ᱡᱟᱹᱛᱤ, ᱟᱢᱟᱝ ᱫᱷᱚᱨᱚᱢ, ᱡᱟᱦᱟᱸᱭ ᱫᱚ ᱵᱟᱭ ᱧᱮᱞ, ᱟᱢᱜᱮ ᱧᱮᱞ ᱞᱟᱜᱟᱣᱟ᱾ ᱵᱤᱨᱟᱴ ᱤᱢᱯᱚᱨᱴᱮᱱᱴ ᱠᱟᱛᱷᱟᱭ ᱞᱟᱹᱭ ᱦᱚᱴᱚ ᱠᱟᱫᱟᱭ ᱜᱩᱨᱩ ᱜᱚᱢᱠᱮ᱾ ᱚᱱᱟ ᱞᱟᱹᱜᱤᱫ ᱚᱱᱟ ᱠᱚᱫᱚ ᱟᱵᱚ ᱵᱚᱱ ᱢᱟᱱᱟᱣᱟ ᱮᱠᱫᱚᱢ᱾ ᱴᱷᱤᱠ ᱟᱪᱷᱮ, ᱪᱚᱞᱚ ᱵᱤᱱᱤᱰ ᱮᱢᱟᱜ ᱛᱟᱵᱚᱱ ᱯᱮ ᱡᱚᱛᱚ ᱠᱚ, ᱦᱳᱭ᱾ ᱢᱟ᱾